ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ᱾ ᱤᱧ ᱜᱮ ᱥᱚᱝᱥᱠᱨᱤᱛᱤ ᱦᱟᱸᱥᱫᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱨᱟᱹᱥᱠᱟᱹ ᱨᱚᱢᱚᱡᱽ ᱨᱮᱱᱟᱜ ᱥᱟᱹᱨᱤ ᱥᱚᱦᱨᱟᱭ ᱱᱤᱛᱚᱜ ᱦᱚᱸ ᱢᱤᱫ ᱛᱮ ᱪᱮᱫᱟᱜ ᱵᱟᱝ ᱢᱟᱱᱟᱣ ᱵᱟᱛᱟᱜ ᱠᱟᱱᱟ? ᱢᱩᱠᱠᱷᱚᱢᱚᱱᱛᱨᱤ ᱩᱫᱽᱜᱟᱹᱣ ᱛᱮ ᱞᱩᱜᱽᱲᱤ ᱟᱨ ᱢᱟᱥᱠ ᱮᱢ ᱦᱩᱭ ᱮᱱᱟ ᱡᱷᱟᱲᱜᱨᱟᱢ ᱡᱮᱞᱟ ᱵᱟᱨᱩᱥᱳᱞ ᱠᱚᱢᱭᱩᱱᱤᱴᱤ ᱦᱚᱞ ᱨᱮ᱾ ᱦᱚᱲ ᱦᱚᱯᱚᱱᱟᱜ ᱢᱟᱨᱟᱝ ᱡᱚᱢ ᱧᱩ ᱯᱚᱨᱚᱵᱽ ᱥᱟᱠᱨᱟᱛ ᱟᱛᱳ ᱫᱤᱥᱚᱢ ᱨᱮ ᱥᱮᱴᱮᱨᱚᱜ ᱠᱟᱱᱟ᱾ ᱥᱚᱦᱨᱟᱭ ᱠᱷᱟᱱ ᱜᱮ ᱪᱮᱦᱮᱞ ᱪᱮᱯᱮᱞ ᱨᱟᱹᱥᱠᱟᱹ, ᱥᱚᱦᱨᱟᱭ ᱠᱷᱟᱱ ᱜᱮ ᱵᱚᱸᱜᱟ ᱵᱩᱨᱩ ᱫᱮᱵᱟ ᱥᱮᱵᱟ, ᱥᱚᱦᱨᱟᱭ ᱠᱷᱟᱱ ᱜᱮ ᱮᱱᱮᱡ ᱥᱮᱨᱮᱧ, ᱥᱚᱦᱨᱟᱭ ᱠᱷᱟᱱ ᱜᱮ ᱯᱟᱛᱲᱟ ᱯᱤᱴᱷᱟᱹ, ᱥᱚᱦᱨᱟᱭ ᱠᱷᱟᱱ ᱜᱮ ᱪᱮᱛᱟᱱ ᱠᱩᱞᱦᱤ ᱞᱟᱛᱟᱨ ᱠᱩᱞᱦᱤ ᱫᱟᱬᱟ ᱨᱟᱠᱟᱵ ᱫᱟᱬᱟ ᱟᱬᱜᱚ, ᱥᱚᱦᱨᱟᱭ ᱠᱷᱟᱱ ᱜᱮ ᱫᱮ ᱵᱷᱟᱹᱜᱤᱱ ᱵᱚᱭᱦᱟ ᱢᱤᱥᱨᱟ ᱯᱮᱲᱟ ᱯᱟᱹᱨᱣᱟᱹ ᱥᱟᱱᱟᱢ ᱠᱚ ᱢᱤᱫᱴᱷᱮᱱ ᱫᱩᱲᱩᱵ ᱢᱤᱫ ᱠᱟᱛᱮ ᱡᱚᱢ ᱧᱩ ᱟᱹᱰᱤ ᱡᱚᱢᱚᱠ ᱥᱟᱹᱦᱤᱡ᱾ ᱟᱵᱚ ᱵᱚᱱ ᱵᱟᱰᱟᱭᱟ ᱮᱱᱮᱡ ᱥᱮᱨᱮᱧ ᱨᱟᱹᱥᱠᱟᱹ ᱨᱚᱢᱚᱡᱽ ᱛᱟᱞᱟᱛᱮ ᱟᱵᱚ ᱵᱚᱱ ᱡᱩᱢᱤᱫᱚᱜᱼᱟ, ᱢᱮᱱᱠᱷᱟᱱ ᱟᱵᱚᱣᱟᱜ ᱥᱟᱶᱛᱟ ᱥᱚᱢᱟᱡᱽ ᱟᱵᱚ ᱛᱮᱜᱮ ᱵᱚᱱ ᱦᱟᱹᱴᱤᱧ ᱮᱫᱟ᱾ ᱡᱮᱞᱮᱠᱟ ᱥᱚᱦᱨᱟᱭ ᱵᱚᱱ ᱦᱟᱹᱴᱤᱧ ᱟᱠᱟᱫᱟ, ᱚᱠᱚᱭ ᱠᱚᱫᱚ ᱥᱚᱦᱨᱟᱭ ᱵᱚᱸᱜᱟ ᱵᱚᱱ ᱥᱚᱦᱨᱟᱭᱚᱜ ᱠᱟᱱᱟ, ᱚᱠᱚᱭ ᱠᱚᱫᱚ ᱟᱜᱷᱟᱲ ᱵᱚᱸᱜᱟ ᱵᱚᱱ ᱥᱚᱦᱨᱟᱭᱚᱜ ᱠᱟᱱᱟ, ᱚᱠᱚᱭ ᱠᱚᱫᱚ ᱯᱩᱥ ᱵᱚᱸᱜᱟ ᱵᱚᱱ ᱥᱚᱦᱨᱟᱭᱚᱜ ᱠᱟᱱᱟ, ᱟᱨᱦᱚᱸ ᱟᱭᱢᱟ ᱦᱚᱲ ᱜᱮ ᱢᱟᱜᱽ ᱵᱚᱸᱜᱟ ᱵᱚᱱ ᱥᱚᱦᱨᱟᱭᱚᱜ ᱠᱟᱱᱟ᱾ ᱥᱚᱦᱨᱟᱭ ᱨᱮᱱᱟᱜ ᱦᱚᱸ ᱱᱟᱜᱟᱢ ᱢᱮᱱᱟᱜᱼᱟ᱾ ᱱᱟᱜᱟᱢᱤᱭᱟᱹ ᱠᱚᱠᱚ ᱞᱟᱹᱭ ᱮᱫᱟ, ᱥᱮᱫᱟᱭ ᱫᱚ ᱥᱟᱱᱟᱢ ᱫᱤᱥᱚᱢ ᱨᱮᱜᱮ ᱢᱤᱫ ᱫᱷᱟᱣ ᱛᱮᱜᱮ ᱵᱚᱱ ᱥᱚᱦᱨᱟᱭᱚᱜ ᱠᱟᱱ ᱛᱟᱦᱮᱸᱱ᱾ ᱚᱱᱟ ᱫᱚ ᱥᱚᱦᱨᱟᱭ ᱪᱟᱸᱫᱳ ᱨᱮᱜᱮ᱾ ᱟᱫᱚᱢ ᱱᱟᱜᱟᱢᱤᱭᱟᱹ ᱠᱚᱠᱚ ᱞᱟᱹᱭ ᱮᱫᱟ, ᱤᱝᱨᱮᱡᱤ 1770 ᱥᱟᱞ ᱨᱮ ᱡᱟᱦᱟᱸ ᱟᱠᱟᱞ ᱯᱟᱲᱟᱣ ᱞᱮᱱᱟ, ᱚᱱᱟ ᱟᱠᱟᱞ ᱥᱮᱨᱢᱟ ᱠᱚᱨᱮ ᱪᱤᱠᱟᱹᱛᱮᱢ ᱵᱟᱦᱟ ᱥᱚᱦᱨᱟᱭᱚᱜᱼᱟ? ᱦᱚᱲ ᱡᱚᱢᱟᱜ ᱵᱟᱝ ᱠᱚ ᱧᱟᱢᱮᱫ ᱛᱟᱦᱮᱸᱱ᱾ ᱡᱚᱢᱟᱜ ᱯᱟᱸᱡᱟ ᱠᱷᱟᱹᱛᱤᱨ ᱛᱮ ᱦᱚᱲ ᱵᱚᱱ ᱪᱷᱤᱛᱤᱨ ᱵᱤᱛᱤᱨ ᱪᱟᱵᱟᱭᱮᱱᱟ᱾ ᱥᱟᱱᱛᱟᱞ ᱯᱚᱨᱜᱚᱱᱟ ᱵᱟᱹᱜᱤ ᱠᱟᱛᱮ ᱚᱠᱚᱭ ᱠᱚᱫᱚ ᱱᱟᱢᱟᱞ ᱫᱤᱥᱚᱢ, ᱚᱠᱚᱭ ᱠᱚᱫᱚ ᱱᱮᱯᱟᱞ ᱫᱤᱥᱚᱢ, ᱚᱠᱚᱭ ᱠᱚᱫᱚ ᱵᱷᱩᱴᱟᱱ ᱫᱤᱥᱚᱢ, ᱚᱠᱚᱭ ᱠᱚᱫᱚ ᱟᱨᱦᱚᱸ ᱵᱟᱝᱞᱟ ᱫᱤᱥᱚᱢ ᱛᱮᱠᱚ ᱪᱟᱞᱟᱣ ᱮᱱᱟ᱾ ᱟᱨ ᱵᱟᱹᱭ ᱵᱟᱹᱭ ᱛᱮ ᱡᱚᱠᱷᱚᱱᱮ ᱥᱟᱣᱟᱭ ᱤᱫᱤ ᱠᱮᱫᱟ, ᱩᱱ ᱨᱮᱫᱚ ᱟᱹᱫᱤᱢ ᱠᱚᱣᱟᱜ ᱵᱟᱦᱟ ᱥᱚᱦᱨᱟᱭ ᱟᱨᱦᱚᱸ ᱫᱚᱦᱲᱟ ᱛᱮᱠᱚ ᱮᱛᱚᱦᱚᱵ ᱤᱫᱤ ᱠᱮᱫᱟ᱾ ᱢᱮᱱᱠᱷᱟᱱ ᱥᱚᱦᱨᱟᱭ ᱪᱟᱸᱫᱳ ᱛᱮ ᱠᱷᱮᱛ ᱵᱟᱹᱫᱽ ᱨᱮᱱᱟᱜ ᱦᱩᱲᱩ ᱵᱟᱝ ᱠᱚ ᱥᱟᱢᱴᱟᱣ ᱵᱟᱜᱟᱣ ᱫᱟᱲᱮ ᱟᱠᱟᱫ ᱠᱷᱟᱹᱛᱤᱨ ᱚᱠᱟ ᱠᱚ ᱴᱚᱴᱷᱟ ᱨᱮᱪᱚ ᱥᱚᱦᱨᱟᱭ ᱪᱟᱸᱫᱳ ᱨᱮᱫᱚ ᱵᱟᱝ ᱥᱚᱦᱨᱟᱭ ᱠᱟᱛᱮ ᱯᱩᱥ ᱢᱟᱜᱽ ᱪᱟᱸᱫᱳ ᱦᱟᱹᱵᱤᱡ ᱠᱚ ᱥᱚᱦᱨᱟᱭᱚᱜ ᱠᱟᱱᱟ᱾ ᱟᱨ ᱢᱤᱫ ᱛᱷᱚᱠ ᱨᱮ ᱱᱟᱜᱟᱢᱤᱭᱟᱹ ᱠᱚᱠᱚ ᱞᱟᱹᱭ ᱮᱫᱟ, ᱤᱝᱨᱮᱡᱤ 1855 ᱥᱟᱞ ᱨᱮ ᱥᱤᱫᱩ ᱠᱟᱹᱱᱦᱩ ᱪᱟᱸᱫᱽ ᱵᱷᱳᱭᱨᱳ ᱯᱷᱩᱞᱳ ᱡᱷᱟᱱᱳᱣᱟᱜ ᱟᱹᱭᱩᱨ ᱛᱮ ᱡᱟᱦᱟᱸ ᱦᱩᱞ ᱦᱩᱭ ᱞᱮᱱ, ᱚᱱᱟ ᱦᱩᱞ ᱨᱮ 30,000 ᱜᱟᱱ ᱦᱚᱲ ᱠᱚ ᱜᱚᱡ ᱞᱮᱱᱟ ᱵᱟᱹᱭᱨᱤ ᱠᱚᱣᱟᱜ ᱥᱮᱸᱜᱮᱞ ᱴᱩᱴᱤ ᱛᱮ, ᱟᱨ ᱟᱛᱳ ᱠᱮ ᱟᱛᱳ ᱠᱚ ᱩᱡᱟᱹᱲ ᱞᱮᱱᱟ᱾ ᱩᱱ ᱚᱠᱛᱚ ᱨᱮ ᱵᱟᱝᱢᱟ ᱛᱩᱢᱫᱟᱹᱜ ᱴᱟᱢᱟᱠ ᱥᱟᱰᱮ ᱠᱚ ᱟᱸᱡᱚᱢ ᱞᱮᱠᱷᱟᱱ ᱤᱝᱨᱮᱡᱽ ᱫᱟᱨᱳᱜᱟ ᱦᱚᱲ ᱠᱚ ᱥᱟᱵ ᱤᱫᱤᱭᱮᱫ ᱠᱚ ᱛᱟᱦᱮᱸᱫ ᱟᱨ ᱠᱚ ᱯᱷᱟᱸᱥᱤᱭᱮᱫ ᱠᱚ ᱛᱟᱦᱮᱸᱫ᱾ ᱚᱱᱟ ᱛᱮᱜᱮ 1855 ᱥᱟᱞ ᱛᱟᱭᱚᱢ ᱟᱹᱰᱤ ᱟᱭᱢᱟ ᱥᱮᱨᱢᱟ ᱚᱱᱟ ᱴᱚᱴᱷᱟ ᱨᱮ ᱵᱟᱝ ᱠᱚ ᱥᱚᱦᱨᱟᱭ ᱟᱠᱟᱱ ᱛᱟᱦᱮᱸᱫ᱾ ᱵᱟᱹᱭ ᱵᱟᱹᱭ ᱛᱮ ᱚᱱᱟ ᱠᱚ ᱴᱚᱴᱷᱟ ᱨᱮ ᱡᱚᱠᱷᱚᱱ ᱠᱷᱨᱤᱥᱴᱟᱱ ᱢᱤᱥᱚᱱᱟᱨᱤ ᱠᱚ ᱟᱠᱚᱣᱟᱜ ᱫᱷᱚᱨᱢᱚ ᱯᱨᱚᱪᱟᱨ ᱞᱟᱹᱜᱤᱫ ᱥᱟᱱᱛᱟᱲ ᱠᱚᱠᱚ ᱦᱚᱦᱚ ᱡᱟᱣᱨᱟ ᱨᱮᱭᱟᱜ ᱠᱚ ᱨᱤᱠᱟᱹ ᱞᱮᱫᱟ, ᱩᱱ ᱚᱠᱛᱮ ᱮᱱᱮᱡ ᱥᱮᱨᱮᱧ ᱨᱮᱭᱟᱜ ᱯᱟᱱᱛᱷᱟ ᱠᱚ ᱟᱯᱱᱟᱨ ᱞᱮᱫᱟ᱾ ᱯᱳᱭᱞᱳ ᱯᱳᱭᱞᱳ ᱫᱚ ᱢᱤᱥᱚᱱᱟᱨᱤ ᱥᱟᱦᱮᱵᱽ ᱠᱚ ᱟᱠᱚᱣᱟᱜ ᱠᱩᱨᱩᱢᱩᱴᱩ ᱛᱮ ᱥᱟᱱᱛᱟᱲ ᱠᱚᱠᱚ ᱥᱚᱦᱨᱟᱭ ᱦᱚᱪᱚᱭᱮᱫ ᱠᱚ ᱛᱟᱦᱮᱱ᱾ ᱚᱱᱟ ᱛᱮᱜᱮ ᱛᱚ ᱱᱤᱛᱚᱜ ᱦᱚᱸ ᱡᱟᱦᱟᱸᱭ ᱥᱟᱱᱛᱟᱲ ᱠᱚᱠᱚ ᱤᱥᱟᱹᱭ ᱟᱠᱟᱱᱟ, ᱩᱱᱠᱩ 25 ᱰᱤᱥᱮᱢᱵᱚᱨ ᱡᱤᱥᱩ ᱠᱷᱨᱤᱥᱴᱚᱣᱟᱜ ᱡᱟᱱᱟᱢ ᱢᱟᱦᱟ ᱦᱤᱞᱳᱜ ᱠᱚ ᱥᱚᱦᱨᱟᱭᱚᱜᱼᱟ᱾ ᱟᱨ ᱚᱱᱟ ᱴᱚᱴᱷᱟ ᱨᱮ ᱡᱟᱦᱟᱸᱭ ᱥᱟᱱᱛᱟᱲ ᱠᱚ ᱵᱟᱝ ᱠᱚ ᱤᱥᱟᱹᱭ ᱟᱠᱟᱱᱟ, ᱩᱱᱠᱩ ᱫᱚ ᱚᱱᱟ ᱛᱟᱭᱚᱢ ᱛᱟᱭᱚᱢ ᱠᱚᱛᱮ ᱠᱚ ᱥᱚᱦᱨᱟᱭᱚᱜᱼᱟ᱾ ᱱᱟᱜᱟᱢᱤᱭᱟᱹ ᱠᱚᱣᱟᱜ ᱱᱚᱣᱟ ᱠᱚ ᱠᱟᱛᱷᱟ ᱩᱭᱦᱟᱹᱨ ᱵᱷᱟᱹᱵᱤᱛ ᱨᱮᱭᱟᱜ ᱠᱟᱱᱟ᱾ ᱢᱮᱱᱠᱷᱟᱱ ᱱᱮᱥᱟᱜ ᱥᱟᱨᱵᱷᱟᱴᱩ ᱥᱚᱦᱨᱟᱭ ᱟᱹᱰᱤ ᱡᱟᱠ ᱡᱚᱢᱚᱠ ᱥᱟᱞᱟᱜ ᱢᱟᱱᱟᱜ ᱠᱟᱱᱟ᱾ ᱫᱮᱞᱟ ᱵᱚᱱ ᱧᱮᱞ ᱜᱚᱫ ᱞᱮᱜᱮ ᱛᱟᱦᱚᱞᱮ᱾ ᱡᱚᱦᱟᱨ ᱜᱮ ᱥᱟᱱᱟᱢ ᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱟᱯᱮ ᱯᱮ ᱧᱮᱞ ᱧᱟᱢᱮᱫ ᱛᱟᱵᱚᱱᱟ ᱥᱟᱨ ᱥᱟᱹᱜᱩᱱ ᱴᱤᱵᱷᱤ᱾ ᱥᱚᱨᱦᱟᱭ ᱪᱟᱸᱫᱚ ᱠᱷᱚᱱ ᱵᱚᱱ ᱥᱚᱨᱦᱟᱭᱚᱜ ᱠᱟᱱᱟ, ᱥᱚᱨᱦᱟᱭ ᱵᱚᱸᱜᱟ ᱠᱷᱚᱱ ᱱᱤᱛ ᱦᱚᱸᱵᱚᱱ ᱥᱚᱨᱦᱟᱭᱚᱜ ᱠᱟᱱ ᱜᱮᱭᱟ᱾ ᱱᱤᱛ ᱟᱵᱚ ᱯᱩᱥ ᱵᱚᱸᱜᱟ ᱵᱚᱱ ᱢᱮᱱᱮᱜᱼᱟ, ᱢᱮᱱᱠᱷᱟᱱ ᱥᱟᱱᱛᱟᱲ ᱛᱮᱫᱚ ᱟᱨᱚ ᱩᱲᱤᱥᱥᱟ ᱯᱚᱱᱚᱛ ᱠᱷᱚᱱᱟᱜ ᱢᱮᱱᱮᱜᱼᱟ ᱠᱚ ᱡᱮ ᱢᱟᱜᱽ ᱵᱚᱸᱜᱟ ᱥᱮᱴᱮᱨ ᱟᱠᱟᱱᱟ᱾ ᱟᱫᱚ ᱱᱚᱣᱟ ᱠᱚ ᱵᱟᱠᱷᱨᱟ ᱛᱮᱜᱮ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱟᱨ ᱥᱚᱨᱦᱟᱭ ᱮᱦᱚᱵᱚᱜ ᱠᱟᱱᱟ, ᱥᱚᱨᱦᱟᱭᱚᱜ ᱞᱟᱹᱜᱤᱫ ᱠᱚ ᱱᱚᱰᱮ ᱜᱮ ᱢᱤᱫ ᱜᱟᱹᱠᱷᱩᱲᱤᱭᱟᱹ ᱜᱚᱢᱠᱮ ᱢᱮᱱᱟᱭᱟ᱾ ᱜᱚᱢᱠᱮ, ᱱᱚᱝᱠᱟ ᱤᱴᱟᱹᱝ ᱡᱷᱟᱲᱟᱝ ᱵᱚᱱ ᱥᱚᱨᱦᱟᱭᱚᱜ ᱠᱟᱱ ᱫᱚ, ᱢᱟᱱᱮ ᱥᱚᱨᱦᱟᱭ ᱪᱟᱸᱫᱚ ᱨᱮᱠᱚ ᱥᱚᱨᱦᱟᱭᱮᱱᱟ, ᱱᱤᱛ ᱫᱚ ᱱᱚᱛᱮ ᱫᱚ ᱦᱟᱸᱜ ᱯᱩᱥ ᱥᱮ ᱱᱚᱣᱟ ᱢᱟᱜᱽ ᱵᱚᱸᱜᱟ ᱫᱷᱟᱹᱨᱤᱡ ᱥᱚᱨᱦᱟᱭᱚᱜ ᱠᱟᱱᱟ ᱵᱚᱱ, ᱱᱚᱣᱟ ᱨᱮᱱᱟᱜ ᱠᱟᱹᱴᱤᱡ ᱤᱛᱤᱦᱟᱥ ᱡᱩᱫᱤᱢ ᱞᱟᱹᱭ ᱠᱷᱟᱱ᱾ ᱦᱮᱸ, ᱱᱚᱣᱟ ᱤᱛᱤᱦᱟᱥ ᱫᱚ ᱟᱸᱡᱚᱢ ᱠᱟᱜ ᱟᱹᱧ, ᱱᱚᱰᱮ ᱫᱚ ᱢᱩᱫᱤᱜᱚᱸᱡᱽ ᱮᱱᱛᱮ ᱢᱟᱹᱡᱷᱤ ᱵᱟᱵᱟ ᱠᱟᱹᱱᱟᱹᱧ ᱟᱨᱠᱤ, ᱴᱷᱤᱠ ᱟᱪᱷᱮ᱾ ᱟᱫᱚ ᱦᱮᱸ, ᱵᱟᱝᱢᱟ ᱚᱱᱟ ᱴᱷᱤᱠ ᱡᱟᱦᱟᱸ ᱠᱟᱛᱷᱟᱢ ᱢᱮᱱ ᱠᱮᱫ, ᱚᱱᱟ ᱫᱚ ᱟᱸᱡᱚᱢ ᱠᱟᱜ ᱜᱤᱭᱟᱹᱧ᱾ ᱦᱮᱸ, ᱵᱟᱝᱢᱟ ᱢᱤᱫᱴᱟᱝ ᱠᱟᱹᱞᱤ ᱯᱩᱡᱟᱹ ᱥᱚᱢᱚᱭ ᱢᱤᱫᱴᱟᱝ ᱦᱩᱭᱩᱜᱼᱟ, ᱚᱱᱟ ᱫᱚ ᱦᱩᱭᱩᱜ ᱠᱟᱱᱟ ᱵᱟᱸᱠᱩᱲᱟ ᱯᱩᱨᱩᱞᱤᱭᱟᱹ ᱥᱮᱫ ᱮᱱᱛᱮᱫ᱾ ᱟᱫᱚ ᱱᱚᱛᱮ ᱫᱚ ᱪᱮᱛᱟᱱ ᱥᱮᱫ ᱠᱷᱚᱡ ᱜᱮᱞᱮ ᱯᱷᱮᱰ ᱟᱠᱟᱱᱟ᱾ ᱟᱫᱚ ᱱᱚᱛᱮ ᱫᱚᱞᱮ ᱱᱚᱜᱼᱚ ᱱᱟ ᱯᱩᱥ ᱪᱟᱸᱫᱳ ᱦᱮᱡ ᱞᱮᱱᱠᱷᱟᱱ ᱜᱮ, ᱟᱫᱚ 25 ᱨᱮᱜᱮ ᱞᱮ ᱫᱤᱱᱟ᱾ ᱟᱫᱚ ᱢᱟᱱᱮ ᱱᱚᱣᱟ ᱮᱞᱟᱠᱟ ᱫᱚ ᱟᱫᱚ 25 ᱜᱮ ᱡᱚᱛᱚ ᱦᱚᱲᱞᱮ ᱥᱚᱨᱦᱟᱭᱚᱜᱼᱟ᱾ ᱟᱪᱪᱷᱟ, ᱟᱵᱚ ᱢᱟ ᱱᱚᱜᱼᱚᱭ ᱵᱚᱱ ᱡᱟᱦᱟᱸᱭ ᱠᱚᱫᱚ ᱠᱚ ᱥᱚᱨᱦᱟᱭ ᱪᱟᱸᱫᱚ ᱠᱚ ᱥᱚᱨᱦᱟᱭ ᱠᱟᱱ ᱫᱚ, ᱱᱤᱛ ᱟᱯᱮ ᱯᱮ ᱥᱚᱨᱦᱟᱭᱚᱜ ᱠᱟᱱᱟ, ᱱᱚᱣᱟ ᱨᱮᱱᱟᱜ ᱡᱩᱫᱤ ᱤᱛᱤᱦᱟᱥᱮᱢ ᱞᱟᱹᱭ ᱛᱟᱵᱚᱱᱟ, ᱢᱟᱱᱮ ᱱᱤᱛ ᱫᱚ ᱪᱮᱫᱟᱜ ᱚᱱᱛᱮᱱ ᱠᱚᱫᱚ ᱩᱱ ᱡᱚᱠᱷᱟᱱ ᱠᱚ ᱥᱚᱨᱦᱟᱭ ᱠᱟᱱᱟ, ᱢᱮᱱᱠᱷᱟᱱ ᱱᱤᱛ ᱯᱩᱥ ᱡᱟᱦᱟᱸ ᱯᱮ ᱢᱮᱱᱮᱫ ᱛᱟᱵᱚᱱ, ᱱᱤᱛ ᱵᱚᱱ ᱥᱚᱨᱦᱟᱭᱚᱜ ᱠᱟᱱ ᱫᱚ, ᱱᱚᱣᱟ ᱨᱮᱱᱟᱜ ᱪᱮᱫ ᱛᱚᱯᱷᱟᱛ ᱫᱚ, ᱯᱷᱟᱨᱟᱠ ᱫᱚ ᱪᱮᱫ ᱞᱮᱠᱟ? ᱦᱳᱭ, ᱱᱚᱣᱟ ᱛᱚᱯᱷᱟᱛ ᱫᱚ ᱤᱧᱟᱹᱜ ᱵᱩᱡᱽ ᱨᱮᱫᱚ ᱱᱚᱝᱠᱟ, ᱢᱮᱱᱟᱠᱚ ᱡᱮ ᱵᱟᱨ ᱨᱚᱠᱚᱢ ᱠᱚ ᱧᱩᱛᱩᱢ ᱠᱟᱜᱼᱟ ᱟᱨᱠᱤ᱾ ᱱᱚᱝᱠᱟᱧ ᱟᱸᱡᱚᱢ ᱠᱟᱜᱼᱟ ᱟᱨᱠᱤ ᱫᱟᱫᱩ ᱛᱟᱠᱚ ᱥᱚᱸᱜᱮ, ᱫᱟᱫᱩ ᱛᱟᱠᱚ ᱴᱷᱮᱡ, ᱡᱮ ᱵᱟᱝᱢᱟ ᱚᱱᱟ ᱡᱟᱦᱟᱸ ᱠᱚ ᱞᱟᱦᱟ ᱠᱚ ᱥᱚᱨᱦᱟᱭᱮᱱ, ᱚᱱᱟ ᱫᱚᱠᱚ ᱢᱮᱛᱟᱜ ᱠᱟᱱᱟ ᱵᱚᱞᱮ ᱥᱟᱹᱨᱤ ᱥᱚᱨᱦᱟᱭ ᱠᱚ ᱢᱮᱱᱫᱟ᱾ ᱟᱨ ᱱᱚᱣᱟᱴᱟᱜ ᱫᱚᱠᱚ ᱢᱮᱱᱫᱟ ᱥᱟᱹᱨᱩ ᱯᱟᱹᱴᱩ ᱥᱚᱨᱦᱟᱭ᱾ ᱥᱟᱹᱨᱩ ᱯᱟᱹᱴᱩ ᱥᱚᱨᱦᱟᱭ᱾ ᱦᱮᱸ, ᱢᱮᱞᱟ ᱥᱟᱶᱛᱮ ᱥᱟᱹᱨᱩ ᱯᱟᱹᱴᱩ ᱥᱚᱨᱦᱟᱭ᱾ ᱥᱟᱹᱨᱩ ᱯᱟᱹᱴᱩ ᱥᱚᱨᱦᱟᱭ, ᱟᱨᱚ ᱡᱟᱦᱟᱸ ᱞᱮᱠᱟᱱᱟᱜ ᱥᱚᱨᱦᱟᱭ ᱢᱮᱱᱟᱜᱼᱟ ᱥᱮ ᱪᱮᱫ? ᱥᱟᱹᱨᱩ ᱯᱟᱹᱴᱩ ᱥᱚᱨᱦᱟᱭ ᱵᱚᱞᱛᱮ ᱫᱚ, ᱱᱚᱣᱟ ᱥᱚᱨᱦᱟᱭ ᱨᱮᱫᱚ ᱡᱚᱛᱚ ᱦᱚᱲ ᱢᱤᱞᱮ ᱢᱤᱥᱮ ᱠᱟᱛᱮᱫ ᱜᱮ ᱵᱤᱵᱷᱤᱱᱱᱚ ᱨᱚᱠᱚᱢ ᱡᱮ ᱡᱮᱢᱚᱱ ᱠᱚᱨᱮ ᱠᱚ ᱥᱟᱡᱚᱜᱼᱟ, ᱮᱱᱮᱡ ᱟᱠᱚ, ᱥᱮᱨᱮᱧ ᱟᱠᱚ, ᱢᱟᱱᱮ ᱠᱷᱩᱥᱤ ᱢᱚᱛᱚᱱ ᱠᱚ ᱡᱚᱢᱟ ᱟᱨᱠᱤ᱾ ᱡᱚᱛᱚ ᱜᱮ ᱦᱟᱺᱰᱤ, ᱯᱟᱹᱣᱨᱟᱹ, ᱚᱱᱟ ᱯᱤᱴᱷᱟᱹ ᱠᱟᱛᱮᱫ ᱦᱚᱸ, ᱡᱤᱞ ᱯᱤᱴᱷᱟᱹ᱾ ᱱᱚᱣᱟ ᱟᱢᱟᱜ ᱢᱮᱱᱛᱮ ᱱᱚᱣᱟ ᱥᱚᱨᱦᱟᱭ ᱫᱚ ᱠᱤ ᱥᱮᱫᱟᱭ ᱠᱷᱚᱱ ᱜᱮ ᱱᱚᱝᱠᱟ ᱦᱟᱹᱴᱤᱧ ᱦᱟᱹᱴᱤᱧ ᱠᱚ ᱥᱚᱨᱦᱟᱭᱚᱜ ᱠᱟᱱ ᱛᱟᱦᱮᱸᱫ, ᱥᱮ ᱥᱟᱱᱟᱢ ᱴᱚᱴᱷᱟ ᱨᱮ ᱢᱤᱫ ᱥᱚᱸᱜᱮ ᱛᱮᱠᱚ ᱥᱚᱨᱦᱟᱭᱚᱜ ᱠᱟᱱ ᱛᱟᱦᱮᱸᱫ ᱥᱮᱫᱟᱭ ᱫᱚ? ᱵᱟᱝ, ᱩᱱᱟᱹᱜ ᱫᱷᱟᱹᱵᱤᱡ ᱫᱚ ᱵᱟᱝ ᱟᱸᱡᱚᱢ ᱦᱩᱭ ᱠᱟᱱᱟ᱾ ᱛᱚ ᱟᱸᱡᱚᱢ ᱠᱟᱜ ᱞᱮ ᱱᱤᱭᱟᱹ ᱜᱮ, ᱵᱟᱝᱢᱟ ᱚᱱᱛᱮ ᱯᱩᱨᱩᱞᱤᱭᱟᱹ ᱵᱟᱸᱠᱩᱲᱟ ᱥᱮᱫ ᱫᱚ ᱚᱱᱟ ᱡᱟᱦᱟᱸ ᱯᱟᱨᱚᱢᱮᱱ ᱠᱟᱹᱞᱤ ᱵᱚᱸᱜᱟ ᱥᱚᱢᱚᱭ, ᱟᱨ ᱟᱞᱮ ᱫᱚ ᱚᱱᱟ ᱯᱩᱥ ᱵᱚᱸᱜᱟ᱾ ᱠᱟᱨᱚᱱ ᱫᱚ ᱦᱩᱭᱩᱜ ᱠᱟᱱᱟ ᱯᱩᱥ ᱵᱚᱸᱜᱟ, ᱱᱚᱣᱟ ᱦᱚᱸ ᱛᱷᱚᱲᱟ ᱜᱟᱱᱤᱧ ᱟᱸᱡᱚᱢ ᱠᱟᱫᱟ, ᱵᱟᱝᱢᱟ ᱱᱚᱛᱮ ᱦᱮᱡ ᱟᱠᱟᱱᱟᱞᱮ ᱥᱮ, ᱛᱚᱠᱷᱚᱱ ᱫᱚ ᱟᱫᱚ ᱡᱚᱢᱟᱜ ᱩᱱᱟᱹᱜ ᱵᱟᱝ ᱛᱟᱦᱮᱱᱟ᱾ ᱟᱫᱚ ᱱᱚᱝᱠᱟ ᱠᱮᱫᱟ ᱠᱚ ᱵᱟᱯ ᱫᱟᱫᱩ ᱛᱟᱠᱚ ᱫᱚ ᱡᱮ ᱵᱚᱞᱮ ᱟᱵᱚ ᱫᱚ ᱡᱚᱢᱟᱜ ᱵᱟᱹᱱᱩᱜᱼᱟ ᱛᱚ, ᱟᱫᱚ ᱦᱳᱲᱳ ᱠᱚ ᱦᱟᱸᱜ ᱵᱚ ᱥᱟᱢᱴᱟᱣᱟ, ᱦᱳᱲᱳ ᱥᱟᱢᱴᱟᱣ ᱠᱟᱛᱮᱫ, ᱫᱟᱞ ᱥᱟᱢᱴᱟᱣ ᱠᱟᱛᱮᱫ ᱪᱟᱣᱞᱮᱭᱟᱵᱚᱱ, ᱤᱱᱟᱹ ᱠᱷᱟᱡ ᱡᱚᱢ ᱧᱩ ᱛᱟᱦᱮᱱ ᱛᱟᱵᱚᱱᱟ᱾ ᱟᱫᱚ ᱚᱱᱟ ᱡᱚᱢ ᱵᱤ ᱠᱟᱛᱮᱫ ᱟᱹᱰᱤ ᱨᱟᱹᱥᱠᱟᱹ ᱟᱸᱴ ᱦᱤᱡᱩᱜᱼᱟ ᱟᱨᱠᱤ᱾ ᱟᱫᱚ ᱚᱱᱟᱛᱮ ᱱᱚᱣᱟ ᱯᱩᱥ ᱵᱚᱸᱜᱟ ᱫᱚᱠᱚ ᱜᱚᱜᱚ ᱛᱟᱠᱚ ᱠᱟᱹᱴᱤᱡ ᱵᱚᱱ ᱠᱩᱞᱤ ᱠᱚᱣᱟ, ᱱᱩᱠᱩ ᱡᱩᱫᱤ ᱱᱚᱣᱟ ᱥᱚᱨᱦᱟᱭ ᱵᱟᱠᱷᱨᱟ ᱛᱮᱠᱚ ᱵᱟᱲᱟᱭ ᱠᱷᱟᱱ᱾ ᱟᱯᱮ ᱯᱮ ᱵᱟᱲᱟᱭᱟ ᱠᱤ ᱱᱚᱜᱼᱚ ᱱᱚᱣᱟ ᱥᱚᱨᱦᱟᱭ ᱨᱮᱱᱟᱜ ᱦᱟᱹᱴᱤᱧ ᱵᱟᱠᱷᱨᱟ ᱛᱮ, ᱡᱮ ᱪᱮᱫᱟᱜ ᱦᱟᱹᱴᱤᱧ ᱟᱠᱟᱱᱟ, ᱢᱤᱫ ᱥᱚᱸᱜᱮ ᱛᱮ ᱪᱮᱫᱟᱜ ᱵᱟᱵᱚᱱ ᱥᱚᱨᱦᱟᱭᱚᱜ ᱠᱟᱱᱟ? ᱢᱟᱱᱮ ᱟᱭᱢᱟ ᱨᱚᱠᱚᱢ ᱦᱚᱲ ᱦᱮᱱᱟᱜ ᱵᱚᱱᱟ ᱛᱚ, ᱟᱭᱢᱟ ᱡᱟᱭᱜᱟ ᱨᱮᱱᱟᱜ᱾ ᱱᱚᱜᱼᱚᱭ ᱮᱱᱛᱮᱫ ᱵᱤᱨᱵᱷᱩᱢ ᱥᱮᱫ ᱫᱚ, ᱚᱱᱛᱮ ᱫᱚ ᱟᱵᱟᱨ ᱤᱭᱟᱹ ᱨᱮᱠᱚ ᱥᱚᱨᱦᱟᱭᱚᱜᱼᱟ, ᱱᱚᱣᱟ ᱢᱟᱜᱽ ᱢᱟᱥ ᱨᱮᱠᱚ ᱥᱚᱨᱦᱟᱭᱚᱜᱼᱟ᱾ ᱪᱮᱫᱟᱜ ᱥᱮ ᱢᱟᱜᱽ ᱢᱟᱥ ᱨᱮᱠᱚ ᱥᱚᱨᱦᱟᱭᱚᱜᱼᱟ, ᱚᱱᱟ ᱠᱤᱸᱫᱚᱞᱤ ᱢᱮᱞᱟ ᱥᱚᱸᱜᱮ ᱛᱮᱠᱚ ᱤᱭᱟᱹᱜᱼᱟ, ᱥᱚᱨᱦᱟᱭᱚᱜᱼᱟ᱾ ᱪᱮᱫᱟᱜ ᱠᱤᱸᱫᱚᱞᱤ ᱢᱮᱞᱟ ᱥᱚᱸᱜᱮ ᱛᱮᱫᱚ ᱠᱚ ᱥᱚᱨᱦᱟᱭᱚᱜᱼᱟ? ᱠᱤᱸᱫᱚᱞᱤ ᱢᱮᱞᱟ ᱥᱚᱢᱚᱭ ᱠᱚ ᱦᱤᱡᱩᱜᱼᱟ ᱢᱤᱫ ᱫᱷᱟᱣ ᱢᱤᱥᱨᱟᱛ ᱛᱟᱠᱚ, ᱟᱨᱚ ᱥᱚᱨᱦᱟᱭ ᱠᱚ ᱞᱟᱦᱟ ᱞᱮᱠᱷᱟᱡ, ᱛᱟᱦᱞᱮ ᱥᱚᱨᱦᱟᱭ ᱧᱩᱛᱩᱢ ᱛᱮᱠᱚ ᱞᱟᱦᱟ ᱞᱮᱠᱷᱟᱡ, ᱛᱟᱦᱞᱮ ᱥᱚᱨᱦᱟᱭ ᱨᱮᱠᱚ ᱦᱤᱡᱩᱜᱼᱟ᱾ ᱪᱮᱫ ᱞᱮᱠᱟ ᱯᱮ ᱢᱚᱱᱮᱭᱮᱫ ᱛᱟᱵᱚᱱᱟ ᱡᱮ ᱢᱤᱫ ᱫᱷᱟᱣ ᱛᱮ ᱥᱚᱨᱦᱟᱭ ᱞᱮᱱᱠᱷᱟᱱ ᱱᱟᱯᱟᱭᱚᱜᱼᱟ ᱥᱮ ᱵᱷᱤᱱᱟᱹ ᱵᱷᱤᱱᱟᱹ ᱱᱚᱝᱠᱟ ᱵᱚᱱ ᱥᱚᱨᱦᱟᱭ ᱞᱮᱱᱠᱷᱟᱱ ᱵᱟᱛᱟᱨᱚᱜᱼᱟ? ᱢᱤᱫ ᱫᱷᱟᱣ ᱛᱮ ᱥᱚᱨᱦᱟᱭ ᱞᱮᱱᱠᱷᱟᱱ ᱜᱮ ᱱᱟᱯᱟᱭᱚᱜᱼᱟ᱾ ᱟᱫᱚ ᱢᱤᱫ ᱫᱷᱟᱣ ᱚᱠᱟᱴᱟᱜ ᱵᱚᱱ ᱥᱚᱨᱦᱟᱭ ᱞᱮᱱᱠᱷᱟᱱ, ᱚᱠᱟᱴᱟᱜ ᱨᱮᱵᱚᱱ ᱥᱚᱨᱦᱟᱭ? ᱱᱮᱛᱟᱨ ᱡᱟᱦᱟᱸ ᱛᱤᱦᱤᱧ ᱜᱟᱯᱟ ᱯᱩᱥ ᱯᱮ ᱢᱮᱱᱮᱫ ᱛᱟᱵᱚᱱ, ᱱᱚᱣᱟ ᱨᱮ ᱥᱚᱨᱦᱟᱭᱚᱜ ᱠᱟᱱᱟ ᱵᱚᱱ, ᱱᱚᱣᱟᱴᱟᱜ ᱨᱮᱵᱚᱱ ᱢᱤᱫ ᱫᱷᱟᱣ ᱛᱮᱵᱚᱱ ᱥᱚᱨᱦᱟᱭ ᱞᱮᱱᱠᱷᱟᱱ ᱴᱷᱤᱠᱚᱜᱼᱟ ᱥᱮ ᱦᱟᱱᱟ ᱡᱟᱦᱟᱸ ᱥᱚᱨᱦᱟᱭ ᱪᱟᱸᱫᱳ ᱨᱮ ᱡᱟᱦᱟᱸ ᱥᱚᱨᱦᱟᱭ ᱦᱩᱭ ᱠᱟᱱ ᱚᱱᱟ ᱨᱮ? ᱟᱵᱚ ᱟᱵᱚ ᱥᱮᱫ ᱫᱚᱵᱚᱱ ᱢᱮᱱᱟ 25 ᱨᱮᱜᱮ ᱵᱚᱱ ᱥᱚᱨᱦᱟᱭ ᱞᱮᱱᱠᱷᱟᱡ ᱯᱩᱥ ᱵᱚᱸᱜᱟ, ᱚᱱᱟᱜᱮ ᱵᱷᱟᱞᱮ ᱦᱩᱭᱩᱜᱼᱟ᱾ ᱪᱮᱫᱟᱜ ᱥᱮ ᱜᱚᱴᱟ ᱫᱤᱥᱚᱢ ᱱᱚᱣᱟ ᱜᱮ ᱨᱟᱹᱭ ᱞᱮᱠᱷᱟᱡ ᱵᱷᱟᱞᱮ ᱦᱩᱭ ᱠᱚᱜᱼᱟ᱾ ᱢᱮᱱᱠᱷᱟᱱ ᱜᱚᱢᱠᱮ, ᱦᱟᱱᱛᱮ ᱢᱟ ᱡᱟᱦᱟᱸ ᱥᱮᱫ ᱠᱚ ᱦᱟᱸᱜ ᱠᱚ ᱥᱚᱨᱦᱟᱭᱚᱜ ᱠᱟᱱᱟ ᱥᱚᱨᱦᱟᱭ ᱪᱟᱸᱫᱳ ᱨᱮ, ᱩᱱᱠᱩ ᱢᱟᱠᱚ ᱢᱮᱱᱮᱫ ᱡᱮ ᱵᱟᱝ, ᱟᱵᱚ ᱫᱚ ᱵᱚᱸᱜᱟᱜ ᱟᱵᱚᱱ ᱛᱚ, ᱥᱚᱨᱦᱟᱭ ᱵᱚᱸᱜᱟ ᱨᱮᱵᱚᱱ ᱵᱚᱸᱜᱟ ᱞᱮᱱᱠᱷᱟᱱ ᱥᱚᱨᱦᱟᱭ ᱫᱚ ᱥᱚᱨᱦᱟᱭ ᱵᱚᱸᱜᱟ ᱨᱮᱠᱚ ᱵᱚᱸᱜᱟ ᱵᱩᱨᱩᱜᱼᱟ, ᱟᱨ ᱫᱟᱸᱥᱟᱭ ᱫᱚ ᱫᱟᱸᱥᱟᱭ ᱪᱟᱸᱫᱳ ᱨᱮ, ᱢᱟᱜᱽ ᱫᱚ ᱢᱟᱜᱽ ᱨᱮ, ᱦᱮᱸ, ᱟᱹᱥᱟᱹᱲᱤᱭᱟᱹ ᱫᱚ ᱡᱮᱢᱚᱱ ᱟᱥᱟᱲ ᱪᱟᱸᱫᱳ ᱨᱮ᱾ ᱱᱚᱜᱼᱚ ᱱᱚᱣᱟ ᱵᱟᱠᱷᱨᱟ ᱛᱮ ᱟᱢ ᱪᱮᱫ ᱮᱢ ᱢᱮᱱᱟ? ᱦᱮᱸ, ᱱᱚᱣᱟ ᱵᱟᱠᱷᱨᱟ ᱛᱮᱫᱚ ᱩᱱᱟᱹᱜ ᱫᱚ ᱵᱟᱲᱟᱭ ᱫᱚ ᱵᱟᱝ, ᱛᱚ ᱩᱱᱟᱹᱜ ᱫᱚ ᱵᱟᱝᱞᱮ ᱵᱟᱲᱟᱭᱟ ᱟᱨᱠᱤ᱾ ᱟᱫᱚ ᱱᱚᱣᱟ ᱫᱚ ᱟᱞᱮ ᱫᱚᱞᱮ ᱵᱟᱲᱟᱭᱟ, ᱚᱱᱟ ᱦᱚᱛᱮᱡ ᱛᱮ ᱱᱚᱣᱟ ᱯᱩᱥ ᱵᱚᱸᱜᱟ ᱫᱚ ᱟᱞᱮ ᱫᱚ ᱠᱚ ᱤᱭᱟᱹ ᱦᱚᱴᱚ ᱟᱠᱟᱫ ᱞᱮᱭᱟ, ᱫᱤᱱ ᱦᱚᱴᱚ ᱟᱠᱟᱫ ᱞᱮᱭᱟ ᱵᱚᱞᱮ᱾ ᱯᱩᱥ ᱨᱮᱠᱷᱟᱱ ᱫᱚ ᱚᱱᱮ ᱚᱱᱟ ᱚᱥᱩᱵᱤᱫᱷᱟ ᱛᱟᱦᱮᱸ ᱞᱮᱱ ᱛᱟᱞᱮ, ᱡᱚᱢ ᱧᱩ ᱵᱟᱝ ᱛᱟᱦᱮᱸ ᱠᱷᱟᱹᱛᱤᱨ ᱛᱮ ᱱᱚᱛᱮ ᱦᱮᱡ ᱠᱟᱛᱮᱫ ᱟᱫᱚ ᱯᱩᱥ ᱵᱚᱸᱜᱟ ᱜᱮᱞᱮ ᱠᱩᱥᱤᱭᱟᱜ ᱠᱟᱱ ᱜᱮᱭᱟ᱾ ᱟᱪᱪᱷᱟ, ᱢᱟᱥᱮ ᱛᱟᱦᱞᱮ ᱢᱤᱫ ᱫᱷᱟᱣ ᱵᱚᱱ ᱥᱮᱨᱮᱧ ᱜᱚᱫ ᱛᱟᱵᱚᱱ ᱯᱮ ᱟᱨ ᱢᱤᱫ ᱫᱷᱟᱣ ᱵᱚᱱ ᱮᱱᱮᱡ ᱞᱮᱜᱮ᱾ ᱦᱮᱸ᱾ ᱭᱩᱢᱤᱱ ᱢᱟᱨᱟᱝ ᱫᱤᱱ ᱫᱚ ᱥᱚᱨᱦᱟᱭ ᱛᱚᱠᱟ ᱨᱮᱫᱚᱢ ᱛᱟᱦᱮᱸ ᱠᱟᱱ? ᱭᱩᱢᱤᱱ ᱢᱟᱨᱟᱝ ᱫᱤᱱ ᱫᱚ ᱥᱚᱨᱦᱟᱭ ᱛᱚᱠᱟ ᱨᱮᱫᱚᱢ ᱛᱟᱦᱮᱸ, ᱛᱚᱠᱟ ᱨᱮᱫᱚᱢ ᱱᱟᱜᱟᱱ ᱟᱹᱭᱩᱵ ᱞᱮ, ᱛᱚᱠᱟ ᱨᱮᱫᱚᱢ ᱛᱟᱦᱮᱸ, ᱛᱚᱠᱟ ᱨᱮᱫᱚᱢ ᱱᱟᱜᱟᱱ ᱟᱹᱭᱩᱵ ᱞᱮ᱾ ᱵᱟᱹᱫᱽ ᱵᱟᱹᱭᱦᱟᱹᱲ ᱛᱟᱞᱟᱨᱮ ᱦᱩᱲᱩ ᱜᱟᱹᱪᱷᱤ ᱞᱟᱸᱫᱟᱨᱮ, ᱵᱟᱹᱫᱽ ᱵᱟᱹᱭᱦᱟᱹᱲ ᱛᱟᱞᱟᱨᱮ ᱦᱩᱲᱩ ᱜᱟᱹᱪᱷᱤ ᱞᱟᱸᱫᱟᱨ, ᱵᱟᱹᱭ ᱵᱟᱹᱭ ᱛᱮᱧ ᱥᱚᱨ ᱥᱮᱴᱮᱨᱮᱱ ᱱᱟᱭᱳ, ᱵᱟᱹᱭ ᱵᱟᱹᱭ ᱛᱮᱧ ᱥᱚᱨ ᱥᱮᱴᱮᱨᱮᱱ᱾ ᱵᱚᱸᱜᱟ ᱵᱚᱞᱚᱭᱮᱱᱟ, ᱥᱚᱦᱨᱟᱭ ᱫᱚᱠᱚ ᱱᱮᱸᱰᱟ᱾ ᱵᱟᱹᱭ ᱵᱟᱹᱭᱛᱮ ᱜᱚᱲ ᱛᱮᱧ ᱥᱮᱴᱮᱨᱮᱱ ᱜᱚᱱᱟᱭᱳ, ᱵᱟᱹᱭ ᱵᱟᱹᱭ᱾ ᱡᱷᱟᱲᱜᱨᱟᱢ ᱡᱮᱞᱟ ᱡᱟᱢᱵᱚᱱᱤ ᱛᱷᱟᱱᱟ ᱨᱮᱱᱟᱜ ᱞᱟᱞᱵᱟᱸᱫᱷ ᱚᱧᱪᱚᱞ ᱵᱟᱨᱩᱱᱥᱳᱞ ᱠᱚᱢᱤᱭᱩᱱᱤᱴᱤ ᱦᱚᱞ ᱨᱮ 10 ᱡᱟᱱᱩᱣᱟᱨᱤ ᱢᱤᱫ ᱵᱚᱥᱛᱨᱚ ᱵᱤᱛᱚᱨᱚᱱ ᱠᱟᱹᱢᱤᱦᱚᱨᱟ ᱦᱩᱭᱮᱱᱟ᱾ ᱱᱚᱣᱟ ᱵᱚᱥᱛᱨᱚ ᱵᱤᱛᱚᱨᱚᱱ ᱠᱟᱹᱢᱤᱦᱚᱨᱟ ᱫᱚ ᱢᱩᱠᱷᱭᱚᱢᱚᱱᱛᱨᱤ ᱢᱚᱢᱚᱛᱟ ᱵᱮᱱᱟᱨᱡᱤᱭᱟᱜ ᱥᱚᱦᱟᱱᱩᱵᱷᱩᱛᱤ ᱛᱮ ᱟᱨ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱤᱱᱤᱡ ᱪᱮᱭᱟᱨᱢᱮᱱ ᱰᱚᱠᱴᱚᱨ ᱥᱤᱵᱥᱚᱝᱠᱚᱨ ᱥᱚᱨᱮᱱᱟᱜ ᱩᱫᱽᱡᱳᱜᱽ ᱛᱮ ᱦᱩᱭᱮᱱᱟ ᱢᱮᱱᱛᱮ ᱵᱟᱰᱟᱭ ᱟᱠᱟᱱᱟ᱾ ᱨᱟᱝᱜᱟᱢᱟᱴᱤᱭᱟ, ᱟᱥᱴᱤ, ᱵᱟᱞᱤᱵᱟᱸᱫᱷ, ᱵᱷᱚᱲᱟᱵᱚᱱᱤ, ᱱᱩᱱᱤᱭᱟ ᱪᱟᱛᱨᱤ, ᱵᱟᱨᱩᱱᱥᱳᱞ ᱟᱛᱳ ᱨᱮᱱ 100 ᱵᱟᱵᱟ ᱟᱨ ᱟᱭᱳ ᱛᱟᱠᱚ ᱢᱩᱫᱽᱨᱮ ᱥᱟᱠᱨᱟᱛ ᱞᱟᱦᱟᱨᱮ ᱵᱚᱥᱛᱨᱚ ᱵᱤᱛᱚᱨᱚᱱ ᱠᱟᱹᱢᱤᱦᱚᱨᱟ ᱦᱩᱭᱮᱱᱟ᱾ ᱥᱟᱶᱛᱮ ᱟᱛᱳ ᱦᱚᱲ ᱠᱚ ᱢᱩᱫᱽᱨᱮ ᱢᱟᱥᱠ ᱵᱤᱛᱚᱨᱚᱱ ᱠᱟᱹᱢᱤᱦᱚᱨᱟ ᱦᱚᱸ ᱦᱩᱭᱮᱱᱟ ᱢᱮᱱᱛᱮ ᱵᱟᱰᱟᱭ ᱟᱠᱟᱱᱟ᱾ ᱱᱚᱣᱟ ᱵᱚᱥᱛᱨᱚ ᱵᱤᱛᱚᱨᱚᱱ ᱠᱟᱹᱢᱤᱦᱚᱨᱟ ᱨᱮ ᱥᱮᱴᱮᱨ ᱠᱚ ᱛᱟᱦᱮᱸ ᱠᱟᱱᱟ ᱵᱤᱥᱤᱥᱴᱚ ᱥᱚᱢᱟᱡᱽ ᱥᱮᱵᱤ ᱯᱟᱱᱱᱟᱞᱟᱞ ᱦᱟᱸᱥᱫᱟ, ᱢᱳᱦᱚᱱᱞᱟᱞ ᱥᱚᱨᱮᱱ, ᱩᱢᱮᱥ ᱢᱟᱱᱰᱤ, ᱛᱟᱨᱟᱥ ᱴᱩᱰᱩ, ᱥᱚᱱᱚᱛ ᱵᱟᱥᱠᱮ ᱥᱟᱶᱛᱮ ᱮᱞᱟᱠᱟ ᱨᱮᱱ ᱟᱭᱢᱟ ᱥᱚᱢᱟᱡᱽ ᱫᱚᱨᱚᱫᱤᱭᱟᱹ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱤᱱᱤᱡ ᱪᱮᱭᱟᱨᱢᱮᱱ ᱰᱚᱠᱴᱚᱨ ᱥᱤᱵᱥᱚᱝᱠᱚᱨ ᱥᱚᱨᱮᱱ ᱯᱚᱨᱤᱥᱚᱫᱽ ᱨᱮᱱᱟᱜ ᱫᱟᱭᱤᱛᱛᱚ ᱧᱟᱢ ᱯᱚᱨ ᱠᱷᱚᱱ ᱜᱮ ᱥᱟᱱᱛᱟᱲ ᱥᱟᱶᱛᱮ ᱟᱹᱫᱤᱵᱟᱹᱥᱤ ᱠᱚᱣᱟᱜ ᱟᱱᱟᱴ ᱥᱚᱦᱞᱮ ᱞᱟᱹᱜᱤᱫ ᱟᱨ ᱟᱠᱯᱟᱥ ᱨᱮ ᱛᱟᱦᱮᱸ ᱨᱮᱱᱟᱜ ᱠᱩᱨᱩᱢᱩᱴᱩᱭ ᱫᱚᱦᱚ ᱟᱠᱟᱫᱟ᱾ ᱰᱚᱠᱴᱚᱨ ᱥᱚᱨᱮᱱ ᱡᱷᱟᱲᱜᱨᱟᱢ ᱡᱮᱞᱟ ᱨᱮᱱᱟᱜ ᱟᱭᱢᱟ ᱴᱚᱴᱷᱟ ᱨᱮ ᱥᱟᱠᱨᱟᱛ ᱢᱟᱲᱟᱝ ᱨᱮ ᱱᱚᱝᱠᱟᱱ ᱵᱚᱥᱛᱨᱚ ᱵᱤᱛᱚᱨᱚᱱ ᱠᱟᱹᱢᱤ ᱦᱚᱨᱟᱭ ᱠᱚᱨᱟᱣ ᱤᱫᱤᱭᱮᱫᱟ ᱢᱮᱱᱛᱮ ᱵᱟᱰᱟᱭ ᱟᱠᱟᱱᱟ᱾ ᱡᱷᱟᱲᱜᱨᱟᱢ ᱨᱮᱱᱟᱜ ᱡᱟᱢᱵᱚᱱᱤ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱟᱠᱟᱥᱵᱟᱬᱤ ᱠᱳᱞᱠᱟᱛᱟ ᱥᱟᱱᱛᱟᱲᱤ ᱟᱠᱷᱲᱟ ᱠᱷᱚᱱ ᱥᱟᱠᱨᱟᱛ ᱥᱮᱨᱮᱧ ᱨᱟᱣᱟᱣ ᱟᱸᱡᱚᱢᱚᱜ ᱠᱟᱱᱟ᱾ ᱧᱮᱞ ᱧᱮᱞᱛᱮ ᱟᱹᱛᱩ ᱫᱤᱥᱚᱢ ᱨᱮ ᱦᱚᱲ ᱦᱚᱯᱚᱱᱟᱜ ᱢᱟᱨᱟᱝ ᱡᱚᱢ ᱧᱩ ᱥᱟᱠᱨᱟᱛ ᱯᱚᱨᱚᱵᱽ ᱫᱚ ᱥᱮᱴᱮᱨ ᱦᱮᱡ ᱜᱚᱫ ᱟᱠᱟᱱᱟ᱾ ᱦᱟᱴ ᱵᱟᱡᱟᱨ, ᱵᱤᱨ, ᱦᱚᱨ ᱰᱟᱦᱟᱨ, ᱟᱛᱳ ᱚᱲᱟᱜ ᱠᱚᱨᱮ ᱥᱟᱠᱨᱟᱛ ᱯᱚᱨᱚᱵᱽ ᱥᱮᱴᱮᱨ ᱨᱮᱱᱟᱜ ᱪᱤᱛᱟᱹᱨ ᱧᱮᱞ ᱧᱟᱢᱚᱜ ᱠᱟᱱᱟ᱾ ᱚᱲᱟᱜ ᱫᱩᱣᱟᱹᱨ ᱜᱮᱡ ᱜᱩᱨᱤᱡ, ᱡᱮᱨᱮᱲ ᱯᱚᱛᱟᱣ, ᱯᱟᱨᱪᱷᱟ ᱯᱟᱨᱪᱷᱤ, ᱥᱟᱦᱟᱱ ᱥᱟᱠᱟᱢ ᱛᱩᱢᱟᱹᱞ, ᱦᱟᱴ ᱠᱚᱨᱮ ᱠᱷᱚᱱ ᱱᱟᱣᱟ ᱴᱩᱠᱩᱡ ᱪᱮᱞᱟᱝ, ᱠᱟᱨᱟᱦᱤ, ᱦᱟᱴᱟᱜ ᱴᱷᱮᱠᱟᱜ, ᱴᱩᱯᱞᱟᱹᱜ ᱴᱩᱯᱱᱤᱡ, ᱱᱟᱣᱟᱱᱟᱜ ᱜᱮᱸᱫᱟᱜ ᱠᱤᱨᱤᱧ, ᱛᱩᱯᱩᱱ ᱫᱟᱜ ᱜᱷᱟᱴ, ᱫᱟᱜ ᱵᱟᱸᱫᱽᱞᱟᱭ ᱥᱩᱨ ᱠᱚᱨᱮ ᱵᱩᱴᱤ ᱠᱩᱢᱵᱟᱹ ᱵᱮᱱᱟᱣ, ᱛᱟᱵᱮᱱ ᱦᱩᱲᱩᱝ, ᱠᱷᱟᱹᱡᱟᱹᱲᱤ ᱟᱛᱟ, ᱩᱢ ᱱᱟᱲᱠᱟ, ᱛᱤᱠᱤ ᱥᱚᱵᱚᱫ, ᱱᱟᱯᱟᱭ ᱱᱟᱯᱟᱭ ᱞᱮᱠᱟᱱ ᱠᱟᱹᱢᱤ ᱠᱟᱹᱥᱱᱤ ᱛᱟᱞᱟᱛᱮ᱾ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱢᱤᱫ ᱥᱟᱱᱛᱟᱲ ᱟᱛᱳ ᱨᱮᱱᱟᱜ ᱪᱤᱛᱟᱹᱨ ᱨᱮ ᱧᱮᱞ ᱧᱟᱢᱚᱜ ᱠᱟᱱᱟ ᱵᱚᱸᱜᱟ ᱵᱩᱨᱩ ᱠᱚ ᱟᱨ ᱜᱷᱟᱨᱚᱸᱡᱽ ᱨᱤᱱ ᱦᱟᱯᱲᱟᱢ ᱠᱚ, ᱡᱟᱦᱟᱸᱭ ᱠᱚᱫᱚ ᱠᱚ ᱵᱚᱸᱜᱟ ᱛᱟᱞᱟ ᱟᱠᱟᱱᱟ ᱥᱮ ᱠᱚ ᱫᱟᱜ ᱫᱟᱨᱟᱢ ᱟᱠᱟᱱᱟ ᱠᱚ, ᱩᱱᱠᱩ ᱞᱟᱹᱜᱤᱫ ᱥᱟᱠᱨᱟᱛ ᱧᱩᱛᱩᱢ ᱛᱮ ᱪᱚᱰᱚᱨ ᱦᱟᱺᱰᱤ, ᱡᱟᱦᱟᱸᱭ ᱦᱚᱲ ᱢᱮᱱᱟᱜ ᱠᱚᱜᱮ ᱩᱱᱠᱩ ᱞᱟᱹᱜᱤᱫ ᱦᱚᱸ ᱪᱚᱰᱚᱨ ᱥᱟᱨᱮᱡ ᱯᱷᱩᱲᱩᱡ ᱪᱩᱠᱲᱩᱡ ᱛᱮ ᱧᱩ ᱦᱟᱹᱴᱤᱧ, ᱪᱮᱯᱮᱡ ᱦᱟᱹᱴᱤᱧ, ᱨᱟᱱ ᱫᱟᱜ, ᱠᱩᱥᱟᱹᱞ ᱫᱟᱜ ᱥᱮ ᱡᱷᱟᱹᱲᱤ ᱯᱟᱹᱱᱤ ᱦᱚᱸᱠᱚ ᱢᱮᱱᱟᱜ ᱥᱮ ᱦᱟᱺᱰᱤ ᱟᱱᱟᱜ ᱛᱮᱭᱟᱨ ᱨᱮᱱᱟᱜ ᱪᱤᱛᱟᱹᱨ ᱥᱟᱵ ᱧᱟᱢ ᱮᱱᱟ ᱥᱟᱨ ᱥᱟᱹᱜᱩᱱ ᱴᱤᱵᱷᱤ ᱨᱮᱱᱟᱜ ᱠᱮᱢᱮᱨᱟ ᱨᱮ᱾ ᱱᱤᱛᱚᱜ ᱫᱮᱞᱟ ᱵᱚᱱ ᱚᱱᱟ ᱪᱤᱛᱟᱹᱨ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱥᱟᱶᱨᱮ ᱪᱚᱞᱚᱱ ᱪᱤᱛᱟᱹᱨ ᱥᱟᱵ ᱨᱟᱠᱟᱵᱤᱡ ᱠᱮᱢᱮᱨᱟ ᱯᱟᱹᱨᱩᱠᱷᱤᱭᱟᱹ ᱟᱠᱟᱥ ᱥᱟᱱᱠᱤ᱾ ᱮᱥ ᱮᱱ ᱦᱮᱢᱵᱨᱚᱢ, ᱢᱟᱹᱡᱷᱤ, ᱵᱮᱞᱫᱟ, ᱯᱚᱥᱪᱤᱢ ᱢᱮᱫᱽᱱᱤᱯᱩᱨ᱾ ᱱᱚᱜᱼᱚᱭ ᱧᱮᱞ ᱧᱮᱞᱛᱮ ᱟᱵᱚ ᱟᱹᱛᱩ ᱫᱤᱥᱚᱢ ᱨᱮᱱᱟᱜ ᱦᱚᱲ ᱦᱚᱯᱚᱱᱟᱜ ᱥᱟᱠᱨᱟᱛ ᱯᱚᱨᱚᱵᱽ ᱥᱮᱴᱮᱨᱚᱜ ᱠᱟᱱᱟ᱾ ᱥᱟᱠᱨᱟᱛ ᱯᱚᱨᱚᱵᱽ ᱫᱚ ᱟᱹᱰᱤ ᱢᱟᱨᱟᱝ ᱥᱟᱠᱨᱟᱛ ᱯᱚᱨᱚᱵᱽ ᱠᱟᱱ ᱛᱟᱵᱚᱱᱟ, ᱡᱟᱦᱟᱸ ᱯᱚᱨᱚᱵᱽ ᱨᱮᱫᱚ ᱦᱚᱲ ᱦᱚᱯᱚᱱ ᱠᱚᱫᱚ ᱥᱤᱧ ᱥᱟᱠᱨᱟᱛ ᱢᱮᱱᱟᱜ ᱛᱟᱵᱚᱱᱟ ᱟᱨ ᱧᱤᱫᱟᱹ ᱥᱟᱠᱨᱟᱛ ᱦᱚᱸ ᱢᱮᱱᱟᱜ ᱛᱟᱵᱚᱱᱟ᱾ ᱮᱱ ᱦᱤᱞᱳᱜ ᱫᱚ ᱥᱟᱠᱨᱟᱛ ᱨᱮᱫᱚ ᱡᱤᱞ ᱯᱤᱴᱷᱟᱹ ᱠᱚᱠᱚ ᱡᱚᱢᱟ, ᱜᱩᱲ ᱛᱟᱵᱮᱱ ᱠᱚ ᱡᱚᱢᱟ ᱟᱨ ᱦᱟᱺᱰᱤ ᱠᱚ ᱪᱚᱰᱚᱨ ᱠᱟᱛᱮ, ᱵᱚᱸᱜᱟ ᱵᱩᱨᱩ ᱧᱩᱛᱩᱢ ᱛᱮ ᱪᱚᱰᱚᱨ ᱠᱟᱛᱮ ᱥᱟᱨᱮᱡ ᱫᱚᱠᱚ ᱧᱩᱭᱟᱠᱚ᱾ ᱤᱱᱟᱹ ᱦᱤᱞᱳᱜ ᱫᱚ ᱵᱮᱡᱷᱟ ᱦᱚᱸᱠᱚ ᱛᱩᱧᱟ᱾ ᱮᱱᱠᱷᱟᱱ ᱟᱵᱚᱣᱟᱜ ᱥᱮᱨᱣᱟ ᱞᱮᱠᱟᱛᱮ ᱟᱵᱚ ᱴᱷᱮᱡ ᱫᱚ, ᱥᱟᱱᱛᱟᱲ ᱴᱷᱮᱡ ᱫᱚ ᱥᱟᱠᱨᱟᱛ ᱯᱚᱨᱚᱵᱽ ᱫᱚ ᱟᱹᱰᱤ ᱢᱟᱨᱟᱝ ᱯᱚᱨᱚᱵᱽ ᱠᱟᱱᱟ᱾ ᱱᱚᱜᱼᱚᱭ ᱱᱟᱦᱟᱜ ᱱᱚᱛᱮ ᱵᱚᱱ ᱧᱮᱞ ᱮᱫᱟ, ᱢᱤᱫ ᱢᱟᱹᱭ ᱜᱤᱫᱽᱨᱟᱹ ᱚᱱᱟ ᱠᱚ ᱱᱚᱜᱼᱚᱭ ᱱᱟᱦᱟᱜ ᱫᱟᱠᱟᱭ ᱜᱷᱟᱱᱴᱟᱭᱮᱫᱟ᱾ ᱱᱚᱣᱟ ᱫᱟᱠᱟ ᱫᱚ ᱦᱟᱸᱜ ᱞᱩ ᱠᱟᱫᱟᱭ, ᱞᱩ ᱪᱚᱸᱫᱟ ᱤᱥᱤᱱ ᱠᱟᱛᱮ ᱯᱟᱛᱲᱟᱭ ᱞᱩ ᱠᱟᱫᱟ᱾ ᱟᱨ ᱱᱚᱜᱼᱚᱭ ᱱᱚᱛᱮ ᱱᱚᱣᱟ ᱫᱚ ᱦᱟᱸᱜ ᱨᱟᱹᱱᱩ ᱠᱚ ᱫᱚᱦᱚ ᱠᱟᱫᱟ, ᱟᱨ ᱚᱱᱛᱮ ᱴᱩᱠᱩᱡ ᱢᱮᱱᱟᱜᱼᱟ, ᱚᱱᱟ ᱦᱟᱺᱰᱤ ᱴᱩᱠᱩᱡ, ᱚᱸᱰᱮ ᱜᱮ ᱦᱟᱸᱜ ᱱᱚᱣᱟ ᱨᱟᱹᱱᱩ ᱟᱨ ᱫᱟᱠᱟ ᱢᱮᱥᱟ ᱠᱟᱛᱮ ᱚᱱᱟ ᱱᱟᱦᱟᱜ ᱠᱚ ᱦᱟᱺᱰᱤ ᱠᱚ ᱦᱟᱹᱨᱟ᱾ ᱟᱫᱚ ᱱᱩᱭ ᱢᱟᱹᱭ ᱜᱤᱫᱽᱨᱟᱹ ᱵᱚᱱ ᱠᱩᱞᱤ ᱞᱮᱜᱮ, ᱱᱩᱭ ᱪᱮᱫ ᱮ ᱪᱤᱠᱟᱹᱭᱮᱫᱟ? ᱢᱟᱹᱭ, ᱱᱚᱜᱼᱚᱭ ᱡᱮ ᱫᱟᱠᱟᱢ ᱜᱷᱟᱱᱴᱟᱭᱮᱫᱟ, ᱱᱚᱣᱟ ᱫᱚ ᱪᱮᱫ ᱫᱟᱠᱟᱢ ᱜᱷᱟᱱᱴᱟᱭᱮᱫᱟ? ᱦᱟᱺᱰᱤ ᱫᱟᱠᱟ᱾ ᱦᱟᱺᱰᱤ ᱫᱟᱠᱟ? ᱟᱪᱪᱷᱟ᱾ ᱱᱚᱣᱟ ᱦᱟᱺᱰᱤ ᱫᱚ ᱛᱤᱥ ᱯᱮ ᱧᱩᱭᱟ? ᱥᱩᱠᱨᱵᱟᱨ ᱦᱤᱞᱳᱜ᱾ ᱟᱨ ᱥᱩᱠᱨᱵᱟᱨ ᱫᱚ ᱪᱮᱫ? ᱥᱟᱠᱨᱟᱛ᱾ ᱥᱟᱠᱨᱟᱛ? ᱚ, ᱥᱟᱠᱨᱟᱛ ᱦᱤᱞᱳᱜ ᱛᱟᱦᱞᱮ ᱱᱚᱣᱟ ᱫᱚ ᱦᱟᱸᱜ ᱯᱮ ᱧᱩᱭᱟ, ᱦᱮᱸ? ᱦᱟᱺᱰᱤ ᱫᱚ ᱟᱢ ᱦᱚᱸᱢ ᱧᱩᱭ ᱜᱮᱭᱟ? ᱤᱧ ᱫᱚ ᱵᱟᱹᱧ ᱧᱩᱭᱟ᱾ ᱚᱲᱟᱜ ᱦᱚᱲ᱾ ᱚᱠᱚᱭ ᱠᱚ ᱧᱩᱭᱟ? ᱚᱲᱟᱜ ᱦᱚᱲ? ᱦᱮᱸ᱾ ᱟᱪᱪᱷᱟ᱾ ᱟᱨ ᱥᱟᱠᱨᱟᱛ ᱦᱤᱞᱳᱜ ᱫᱚ ᱥᱩᱫᱷᱩ ᱦᱟᱺᱰᱤ ᱜᱮᱯᱮ ᱧᱩᱭᱟ ᱥᱮ ᱟᱨ ᱪᱮᱫ ᱠᱚᱯᱮ ᱡᱚᱢᱟ? ᱡᱤᱞ, ᱯᱤᱴᱷᱟᱹ, ᱠᱷᱟᱹᱡᱟᱹᱲᱤ, ᱚᱱᱟ ᱠᱚ ᱡᱚᱢᱟᱞᱮ ᱟᱨ ᱦᱟᱺᱰᱤ᱾ ᱟᱨ ᱡᱮ ᱤᱭᱟᱹ ᱯᱤᱴᱷᱟᱹ᱾ ᱟᱪᱪᱷᱟ, ᱟᱨ ᱦᱟᱺᱰᱤ ᱫᱚᱯᱮ ᱵᱚᱸᱜᱟᱭᱟ ᱥᱮ ᱵᱟᱯᱮ ᱵᱚᱸᱜᱟᱭᱟ? ᱵᱚᱸᱜᱟ ᱠᱟᱛᱮ ᱞᱮ ᱧᱩᱭᱟ᱾ ᱦᱮᱸ, ᱵᱚᱸᱜᱟ ᱫᱚᱯᱮ ᱧᱩᱭᱟ᱾ ᱟᱨ ᱤᱱ ᱦᱤᱞᱳᱜ ᱫᱚ ᱥᱟᱠᱨᱟᱛ ᱦᱤᱞᱳᱜ ᱫᱚ ᱥᱮᱛᱟᱜ ᱵᱮᱲᱟ ᱚᱠᱟ ᱨᱮᱯᱮ ᱛᱩᱯᱩᱱᱟ? ᱜᱟᱰᱟ ᱨᱮ᱾ ᱜᱟᱰᱟ ᱨᱮ? ᱦᱮᱸ᱾ ᱜᱟᱰᱟ ᱨᱮ ᱛᱩᱯᱩ ᱠᱟᱛᱮ ᱪᱮᱫ ᱯᱮ ᱪᱤᱠᱟᱹᱭᱟ? ᱥᱮᱨᱮᱧ ᱟᱞᱮ᱾ ᱟᱨ ᱪᱮᱫ ᱥᱮᱨᱮᱧ ᱯᱮ ᱥᱮᱨᱮᱧᱟ? ᱥᱟᱠᱨᱟᱛ ᱥᱮᱨᱮᱧ᱾ ᱥᱟᱠᱨᱟᱛ ᱥᱮᱨᱮᱧ? ᱦᱮᱸ᱾ ᱚ, ᱟᱪᱪᱷᱟ, ᱟᱨ ᱟᱢ ᱫᱚ ᱪᱮᱫ ᱮᱢ ᱪᱤᱠᱟᱹᱭᱟ? ᱤᱧ ᱫᱚ ᱯᱟᱲᱦᱟᱜ ᱠᱟᱹᱱᱟᱹᱧ᱾ ᱯᱟᱲᱦᱟᱜ ᱠᱟᱱᱟᱢ? ᱦᱮᱸ᱾ ᱚᱠᱟ ᱠᱞᱟᱥ ᱨᱮ? 11 ᱨᱮ᱾ 11 ᱨᱮ? ᱦᱮᱸ᱾ ᱟᱪᱪᱷᱟ, ᱟᱨ ᱟᱢᱟᱜ ᱧᱩᱛᱩᱢ ᱫᱚ ᱪᱮᱫ? ᱵᱚᱨᱥᱟ ᱢᱩᱨᱢᱩ᱾ ᱵᱚᱨᱥᱟ ᱢᱩᱨᱢᱩ? ᱦᱮᱸ᱾ ᱟᱪᱪᱷᱟ᱾ ᱱᱚᱜᱼᱚᱭ ᱵᱚᱱ ᱧᱮᱞ ᱠᱮᱫᱟ ᱦᱚᱲ ᱦᱚᱯᱚᱱᱟᱜ ᱢᱤᱫᱴᱟᱝ ᱦᱟᱺᱰᱤ ᱦᱟᱹᱨ ᱨᱮᱱᱟᱜ ᱢᱤᱫᱴᱟᱝ ᱪᱤᱛᱟᱹᱨ᱾ ᱱᱩᱭ ᱢᱟᱹᱭ ᱜᱤᱫᱽᱨᱟᱹ ᱱᱚᱜᱼᱚᱭ ᱜᱷᱟᱱᱴᱟᱭᱮᱫᱟ, ᱱᱚᱣᱟ ᱨᱟᱹᱱᱩ ᱠᱚ ᱢᱮᱥᱟ ᱠᱟᱛᱮ ᱦᱟᱺᱰᱤ ᱠᱚ ᱦᱟᱹᱨᱟ᱾ ᱟᱨ ᱥᱟᱠᱨᱟᱛ ᱦᱤᱞᱳᱜ ᱵᱚᱸᱜᱟ ᱵᱩᱨᱩ ᱧᱩᱛᱩᱢ ᱛᱮ ᱪᱚᱰᱚᱨ ᱠᱟᱛᱮ ᱠᱚ ᱧᱩᱭᱟ, ᱡᱤᱞ ᱯᱤᱴᱷᱟᱹ ᱠᱚ ᱡᱚᱢᱟ, ᱜᱩᱲ ᱛᱟᱵᱮᱱ ᱠᱚ ᱡᱚᱢᱟ, ᱟᱨ ᱥᱟᱠᱨᱟᱛ ᱨᱮᱫᱚ ᱜᱟᱰᱟ ᱨᱮᱠᱚ ᱛᱩᱯᱩᱱᱟ ᱟᱨ ᱥᱟᱠᱨᱟᱛ ᱥᱮᱨᱮᱧ ᱠᱚ ᱥᱮᱨᱮᱧᱟ᱾ ᱚᱱᱟ ᱪᱤᱛᱟᱹᱨ ᱜᱮ ᱦᱟᱸᱜ ᱵᱚᱱ ᱧᱮᱞᱟᱢᱟ ᱥᱟᱠᱨᱟᱛ ᱥᱮᱴᱮᱨ ᱞᱮᱱᱠᱷᱟᱱ ᱜᱮ᱾ ᱱᱚᱜᱼᱚᱭ ᱵᱚᱱ ᱧᱮᱞ ᱠᱮᱫᱟ ᱥᱟᱨ ᱥᱟᱹᱜᱩᱱ ᱠᱷᱚᱵᱚᱨ, ᱦᱮᱸ, ᱱᱚᱣᱟ ᱦᱟᱺᱰᱤ ᱦᱟᱹᱨ ᱨᱮᱱᱟᱜ ᱪᱤᱛᱟᱹᱨ ᱵᱚᱱ ᱧᱮᱞ ᱠᱮᱫᱟ᱾ ᱯᱚᱥᱪᱤᱢ ᱢᱮᱫᱽᱱᱤᱯᱩᱨ ᱡᱮᱞᱟ ᱠᱷᱚᱱᱟᱜ ᱥᱟᱨ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ, ᱟᱨ ᱤᱧ ᱥᱟᱢᱨᱮ ᱢᱮᱱᱟᱭᱟ ᱠᱮᱢᱨᱟᱢᱮᱱ, ᱦᱮᱸ, ᱟᱠᱟᱥ ᱥᱟᱱᱠᱤ᱾ ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱥᱟᱹᱜᱩᱱ ᱡᱚᱦᱟᱨ᱾